ᱛᱚ ᱥᱟᱱᱟᱢ ᱠᱚᱜᱮ ᱡᱚᱦᱟᱨ᱾ ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱱᱚᱣᱟ ᱨᱚᱵᱤ ᱢᱟᱱᱰᱤ ᱚᱯᱷᱤᱥᱤᱭᱟᱞ ᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱛᱟᱵᱚᱱ ᱰᱮᱴ ᱫᱚ ᱦᱩᱭᱩᱜ ᱠᱟᱱᱟ ᱱᱟᱦᱟᱜ 24 ᱮᱯᱨᱤᱞ 2026᱾ ᱢᱟᱱᱮ ᱱᱟᱦᱟᱜ ᱛᱮᱦᱮᱧ ᱫᱚ ᱟᱵᱚᱱ ᱯᱨᱳᱜᱨᱟᱢ ᱢᱮᱱᱟᱜᱼᱟ ᱱᱟᱦᱟᱜ ᱪᱟᱸᱫᱤᱯᱩᱨ᱾ ᱟᱨ ᱛᱟᱵᱚᱱ ᱤᱧ ᱫᱚ ᱱᱟᱦᱟᱜ ᱱᱤᱛᱚᱜ ᱢᱤᱱᱟᱹᱧᱟ, ᱱᱚᱣᱟ ᱫᱚ ᱱᱟᱦᱟᱜ ᱠᱩᱞᱤ ᱚᱱᱟ, ᱡᱟᱥᱴ ᱠᱩᱞᱤ ᱚᱱᱟ, ᱦᱮᱸ ᱪᱮ? ᱱᱟᱦᱟᱜ ᱚᱱᱟ ᱡᱟᱦᱟᱱᱟᱜ ᱳᱵᱷᱟᱨ ᱵᱨᱤᱡᱽ ᱧᱮᱞᱚᱜ ᱠᱟᱱ ᱫᱚ, ᱚᱱᱟ ᱫᱚ ᱱᱟᱦᱟᱜ ᱠᱩᱞᱤ ᱚᱱᱟ ᱠᱟᱱᱟ᱾ ᱟᱫᱚ ᱳᱵᱷᱟᱨ ᱵᱨᱤᱡᱽ ᱞᱟᱛᱟᱨ ᱛᱮ ᱱᱟᱦᱟᱜ ᱟᱞᱚ ᱠᱚ ᱟᱬᱜᱚᱱ ᱛᱟᱞᱮ ᱢᱟ ᱵᱚᱥ, ᱚᱱᱟᱛᱮ ᱱᱟᱦᱟᱜ ᱟᱫᱚ ᱳᱵᱷᱟᱨ ᱵᱨᱤᱡᱽ ᱪᱮᱛᱟᱱ ᱨᱮᱜᱮ ᱱᱟᱦᱟᱜ ᱤᱧ ᱫᱚ ᱢᱤᱱᱟᱹᱧ ᱛᱟᱵᱚᱱ᱾ ᱱᱚᱣᱟ ᱫᱚ ᱦᱚᱯᱚᱱ ᱫᱷᱟᱨᱟ ᱢᱤᱫᱴᱟᱝ ᱯᱟᱱ ᱫᱚᱠᱟᱱ ᱠᱟᱱᱟ, ᱦᱮᱸ ᱪᱮ? ᱟᱫᱚ ᱱᱤᱛᱚᱜ ᱫᱚ ᱱᱟᱦᱟᱜ ᱠᱚ ᱵᱚᱱᱫ ᱟᱠᱟᱜᱼᱟ᱾ ᱟᱫᱚ ᱱᱟᱦᱟᱜ ᱡᱟᱥᱴ ᱟᱯᱮ ᱱᱟᱦᱟᱜ ᱤᱧ ᱧᱮᱞ ᱦᱚᱪᱚ ᱯᱮ ᱛᱟᱵᱚᱣᱟ᱾ ᱟᱨ ᱥᱟᱢᱟᱝ ᱨᱮ ᱱᱟᱦᱟᱜ 1 ᱠᱤᱞᱳᱢᱤᱴᱟᱨ ᱜᱟᱱ ᱦᱩᱭᱩᱜᱼᱟ ᱱᱟᱦᱟᱜ ᱴᱳᱞ ᱜᱮᱴ ᱢᱮᱱᱟᱜᱼᱟ᱾ ᱱᱚᱰᱮ ᱱᱚᱣᱟ ᱠᱚᱨᱮ ᱵᱳᱲᱳᱵᱮᱲᱤ, ᱪᱟᱸᱫᱤᱯᱩᱨ ᱵᱳᱲᱳᱵᱮᱲᱤ ᱠᱷᱚᱱᱟᱜ ᱡᱟᱦᱟᱸ ᱞᱮ ᱪᱟᱞᱟᱣᱮᱱ ᱫᱚ ᱠᱮᱱᱫᱨᱟᱯᱟᱲᱟ, ᱞᱩᱱᱤ ᱢᱟᱴᱷᱤᱭᱟ, ᱯᱩᱨᱟᱹ ᱵᱷᱤᱲ ᱛᱟᱦᱮᱸ ᱠᱟᱱᱟ᱾ ᱡᱚᱠᱷᱚᱱ ᱞᱩᱱᱤ ᱢᱟᱴᱷᱤᱭᱟ ᱞᱮ ᱵᱚᱞᱚᱱ ᱠᱟᱱᱟ, ᱱᱟᱥᱮᱱᱟᱜ ᱟᱹᱭᱩᱵ ᱧᱚᱜ ᱮᱱ ᱛᱟᱵᱚᱱᱟ, ᱯᱩᱨᱟᱹ ᱦᱚᱲ ᱠᱚᱫᱚ ᱯᱩᱨᱟᱹ ᱡᱟᱢ ᱪᱟᱵᱟ ᱟᱠᱟᱱᱟ, ᱚᱱᱠᱟ ᱛᱮ ᱵᱚᱞᱚᱭᱮᱱᱟ᱾ ᱱᱚᱣᱟ ᱠᱮᱱᱫᱨᱟᱯᱟᱲᱟ ᱱᱟᱦᱟᱜ, ᱦᱮᱸ ᱪᱮ, ᱞᱩᱱᱤ ᱢᱟᱴᱷᱤᱭᱟ᱾ ᱟᱨ ᱱᱚᱰᱮᱱᱟᱜ ᱧᱮᱞ ᱠᱚ ᱛᱟᱵᱚᱱ ᱯᱮ ᱚᱠᱟ ᱞᱮᱠᱟᱱᱟᱜ ᱦᱚᱲ᱾ ᱮ ᱵᱟᱵᱟ ᱨᱮ, ᱪᱤᱞᱤ ᱦᱚᱲ ᱭᱟ ᱱᱩᱠᱩ ᱫᱚ? ᱱᱚᱰᱮ ᱫᱚ ᱱᱟᱦᱟᱜ ᱫᱤᱠᱩᱣᱟᱜ ᱯᱨᱳᱜᱨᱟᱢ ᱪᱟᱹᱞᱩ ᱟᱠᱟᱱᱟ ᱱᱚᱰᱮ ᱫᱚ ᱱᱟᱦᱟᱜ᱾ Buy one, get one free. ଆସନ୍ତୁ, ଆମର ଏଇ କାଉଣ୍ଟରକୁ ଆସନ୍ତୁ। ᱱᱚᱰᱮ ᱫᱚ ᱱᱟᱦᱟᱜ ᱰᱤᱡᱮ ᱞᱟᱜᱽᱬᱮ ᱮᱱᱮᱡ ᱠᱚᱢᱯᱤᱴᱤᱥᱚᱱ ᱪᱟᱹᱞᱩ ᱟᱠᱟᱱᱟ, ᱦᱮᱸ ᱪᱮ? ᱟᱨ ᱱᱚᱰᱮ ᱱᱟᱦᱟᱜ ᱛᱟᱵᱚᱱ ᱧᱮᱞ ᱯᱮ, ᱱᱚᱰᱮ ᱱᱟᱦᱟᱜ ᱯᱨᱟᱭᱤᱡᱽ ᱠᱚ ᱫᱚᱦᱚ ᱟᱠᱟᱫᱼᱟ᱾ ᱦᱟᱸᱰᱮ ᱫᱚ ᱱᱟᱦᱟᱜ ᱰᱨᱮᱥᱤᱝ ᱴᱮᱵᱩᱞ ᱟᱨ ᱥᱟᱭᱠᱮᱞ ᱢᱮᱱᱟᱜᱼᱟ᱾ ᱠᱚᱲᱟ ᱦᱚᱯᱚᱱ ᱞᱟᱹᱜᱤᱫ ᱫᱚ ᱱᱟᱦᱟᱜ ᱥᱟᱭᱠᱮᱞ ᱟᱨ ᱠᱩᱲᱤ ᱦᱚᱯᱚᱱ ᱞᱟᱹᱜᱤᱫ ᱫᱚ ᱰᱨᱮᱥᱤᱝ ᱴᱮᱵᱩᱞ᱾ ᱟᱨ ᱯᱩᱨᱟᱹ ᱛᱟᱵᱚᱱ ᱯᱨᱟᱭᱤᱡᱽ ᱠᱚ ᱡᱩᱴᱟᱹᱣ ᱟᱠᱟᱱᱟ ᱨᱮ᱾ ᱱᱚᱛᱮ ᱱᱟᱦᱟᱜ ᱡᱷᱟᱲᱟ ᱞᱮ ᱦᱮᱡ ᱞᱮᱱᱟ ᱱᱟᱦᱟᱜ, ᱱᱩᱭ ᱧᱮᱞᱮ ᱛᱟᱵᱚᱱ ᱯᱮ, ᱪᱤᱞᱤ ᱠᱟᱱᱟᱭ, ᱴᱤᱠᱤᱴ ᱜᱮᱭᱟ ᱯᱮ ᱱᱟᱦᱟᱜ᱾ ᱟᱨ ᱞᱟᱹᱭ ᱫᱚ ᱱᱟᱦᱟᱜ ᱵᱟᱭ ᱯᱟᱲᱟᱜ ᱠᱟᱱᱟ, ᱦᱮᱸ ᱪᱮ? ᱟᱫᱚ ᱱᱚᱣᱟ ᱱᱩᱭ ᱱᱟᱦᱟᱜ ᱫᱮᱠᱷᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱱᱟᱦᱟᱜ, ᱢᱟᱱᱮ ᱦᱩᱥᱟᱹᱨᱚᱜ ᱢᱟ ᱛᱟᱵᱚᱱ, ᱟᱫᱚ ᱧᱤᱫᱟᱹ ᱱᱟᱦᱟᱜ ᱱᱤᱛᱚᱜ ᱵᱚᱱ ᱫᱟᱬᱟᱱ ᱠᱟᱱᱟ ᱥᱮ, ᱟᱨ ᱱᱩᱭ ᱫᱚ ᱱᱟᱦᱟᱜ ᱡᱤᱲ ᱜᱮᱭᱟ ᱱᱟᱦᱟᱜ, ᱱᱤᱛᱚᱜ ᱫᱚᱭ ᱛᱷᱤᱨ ᱟᱠᱟᱱᱟ᱾ ᱟᱹᱰᱤ ᱪᱮᱦᱨᱟᱭ ᱵᱩᱡᱷᱟᱹᱜᱼᱟ ᱱᱚᱰᱮ ᱱᱟᱦᱟᱜ, ᱫᱚᱨᱭᱟ ᱥᱮᱫ ᱠᱷᱚᱱᱟᱜ ᱦᱚᱭ ᱦᱤᱡᱩᱜ ᱠᱟᱱᱟ ᱥᱮ᱾ ᱱᱚᱰᱮ ᱵᱚᱞᱚ ᱟᱠᱟᱱᱟᱭ, ᱵᱚᱦᱚᱜ ᱮ ᱥᱟᱢᱵᱟᱣ ᱟᱠᱟᱫ ᱛᱟᱵᱮᱱᱟ ᱚᱸᱰᱮ᱾ ᱦᱚᱯᱚᱱ ᱦᱚᱯᱚᱱ ᱜᱮᱭᱟᱭ, ᱠᱤᱱᱛᱩ ᱱᱩᱭ ᱦᱚᱯᱚᱱ ᱦᱚᱯᱚᱱᱤᱡ ᱛᱮᱜᱮ ᱯᱩᱨᱟᱹ ᱢᱤᱫ ᱯᱟᱨᱠᱚᱢ ᱜᱚᱫ ᱠᱟᱢᱟ᱾ ᱵᱷᱚᱸᱡᱽ ᱫᱤᱥᱚᱢ ᱠᱷᱚᱱ ᱠᱤᱱ ᱨᱮᱞᱟᱣ ᱥᱮᱴᱮᱨ ᱟᱠᱟᱱᱟ ᱟᱵᱚ ᱛᱮᱦᱮᱧᱟᱜ ᱫᱤᱱ ᱨᱮ ᱟᱭᱮᱥᱯᱟ ᱯᱨᱳᱜᱨᱟᱢ ᱡᱟᱦᱟᱸ ᱪᱟᱹᱞᱩ ᱟᱠᱟᱱᱟ ᱡᱟᱢᱥᱮᱫᱽᱯᱩᱨ ᱨᱮ, ᱩᱱᱠᱤᱱ ᱦᱚᱸ ᱡᱟᱦᱟᱸᱭ ᱟᱣᱟᱨᱰ ᱞᱟᱹᱜᱤᱫ ᱛᱮᱦᱮᱧ ᱠᱤᱱ ᱱᱚᱢᱤᱱᱮᱴ ᱟᱠᱟᱱᱟ, ᱩᱱᱠᱤᱱ ᱦᱩᱭᱩᱜ ᱠᱟᱱᱟ ᱠᱤᱱ ᱟᱵᱚ ᱥᱟᱱᱛᱟᱲᱤ ᱟᱞᱵᱚᱢ ᱡᱚᱜᱚᱛ ᱨᱮᱱ ᱥᱤᱝᱜᱟᱨ ᱢᱟᱱᱚᱛᱟᱱ ᱚᱡᱚᱭ ᱥᱚᱨᱮᱱ ᱜᱚᱢᱠᱮ ᱛᱟᱹᱠᱤᱱ᱾ ᱟᱵᱚ ᱱᱚᱣᱟ ᱜᱟᱶᱛᱟ ᱨᱮᱱ ᱯᱨᱮᱥᱤᱰᱮᱱᱴ ᱜᱚᱢᱠᱮ ᱛᱟᱹᱠᱤᱱ ᱴᱷᱮᱱ ᱠᱷᱚᱱ ᱟᱹᱠᱤᱱ ᱥᱤᱨᱯᱟᱹ ᱠᱤᱱ ᱧᱟᱢᱟ᱾ ᱚᱱᱟ ᱥᱟᱶᱛᱮ ᱡᱷᱟᱲᱠᱷᱚᱸᱰ ᱨᱮᱦᱚᱸ ᱥᱟᱱᱟᱢ ᱵᱚᱭᱦᱟ ᱠᱚ ᱱᱮᱦᱚᱨ ᱠᱚᱣᱟ, ᱛᱤ ᱛᱷᱟᱭᱚ ᱠᱟᱛᱮ ᱵᱚ ᱥᱟᱨᱦᱟᱣ ᱠᱤᱱᱟ ᱟᱨ ᱣᱮᱞᱠᱟᱢ ᱠᱤᱱᱟ ᱵᱚ ᱚᱣᱟᱱ ᱮᱱᱰ ᱚᱱᱞᱤ ᱢᱟᱱᱚᱛᱟᱱ ᱚᱡᱚᱭ ᱥᱚᱨᱮᱱ᱾ Welcome to Ajoy Soren. ᱥᱟᱱᱟᱢ ᱵᱚᱭᱦᱟ ᱠᱚᱧ ᱱᱮᱦᱚᱨ ᱠᱚᱣᱟ, ᱛᱮᱦᱮᱧ ᱛᱤ ᱛᱷᱟᱭᱚ ᱠᱟᱛᱮ ᱵᱚ ᱥᱟᱨᱦᱟᱣ ᱠᱤᱱᱟ, ᱣᱮᱞᱠᱟᱢ ᱠᱤᱱᱟ ᱵᱚ ᱢᱟᱱᱚᱛᱟᱱ ᱚᱡᱚᱭ ᱥᱚᱨᱮᱱ ᱜᱚᱢᱠᱮ ᱛᱟᱹᱠᱤᱱ, ᱡᱟᱦᱟᱸᱭ ᱥᱮᱨᱮᱧ ᱡᱚᱜᱚᱛ ᱨᱮ ᱛᱮᱦᱮᱧ ᱡᱷᱟᱲᱠᱷᱚᱸᱰ ᱥᱤᱱᱮ ᱟᱣᱟᱨᱰ ᱠᱤᱱ ᱥᱤᱨᱯᱟᱹ ᱠᱤᱱ ᱧᱟᱢ ᱟᱠᱟᱫᱟ᱾ ᱡᱷᱟᱲᱠᱷᱚᱸᱰ ᱵᱟᱝ ᱥᱮᱱ ᱠᱟᱛᱮ ᱛᱮᱦᱮᱧ ᱟᱯᱮ ᱠᱚᱴᱷᱮᱱ ᱠᱤᱱ ᱦᱮᱡ ᱥᱮᱴᱮᱨ ᱟᱠᱟᱱᱟ᱾ ᱟᱨ ᱫᱩᱦᱲᱟᱹ ᱛᱮ ᱥᱟᱱᱟᱢ ᱵᱚᱭᱦᱟ ᱠᱚᱧ ᱱᱮᱦᱚᱨ ᱠᱚᱣᱟ, ᱥᱟᱹᱜᱩᱱ ᱫᱟᱨᱟᱢ ᱟᱵᱚ ᱱᱚᱣᱟ ᱥᱟᱨᱦᱟᱣ ᱤᱧ ᱮᱢᱟ ᱠᱚᱣᱟ ᱱᱚᱣᱟ ᱟᱵᱚ ᱨᱟᱢᱪᱚᱸᱰᱤ ᱡᱟᱛᱨᱟ ᱠᱚᱢᱤᱴᱤ ᱜᱟᱶᱛᱟ ᱯᱟᱦᱴᱟ ᱠᱷᱚᱱ᱾ ᱪᱟᱯᱟᱞ ᱟᱠᱷᱲᱟ, ᱥᱟᱨᱦᱟᱣ ᱟᱠᱷᱲᱟ ᱫᱚ ᱱᱚᱰᱮ ᱜᱮ ᱛᱷᱩᱠᱟᱹᱢ ᱫᱚᱦᱚᱭᱮᱱᱟ᱾ ᱥᱟᱱᱟᱢ ᱠᱚ ᱡᱚᱦᱟᱨ᱾ ᱛᱟᱨᱯᱚᱨᱮ ᱱᱟᱦᱟᱜ ᱚᱱᱠᱟ ᱛᱟᱵᱚᱱ ᱯᱨᱳᱜᱨᱟᱢ ᱵᱟᱲᱟ ᱠᱟᱛᱮ ᱱᱟᱦᱟᱜ ᱚᱸᱰᱮ ᱠᱷᱚᱱᱟᱜ ᱞᱮ ᱦᱮᱡ ᱮᱱᱟ ᱮᱠᱫᱚᱢ ᱫᱷᱚᱱᱟᱯᱚᱱᱟ, ᱦᱮᱸ ᱪᱮ? ᱫᱷᱚᱱᱟᱯᱚᱱᱟ ᱨᱮᱦᱚᱸ ᱚᱱᱮ ᱚᱱᱠᱟ ᱛᱟᱵᱚᱱ ᱯᱩᱨᱟᱹ ᱦᱚᱭ ᱫᱟᱜ ᱵᱟᱲᱟ᱾ ᱯᱩᱨᱟᱹ ᱛᱟᱵᱚᱱ ᱫᱷᱚᱱᱟᱯᱚᱱᱟ ᱱᱟᱦᱟᱜ ᱞᱮ ᱥᱮᱴᱮᱨ ᱟᱠᱟᱱᱟ᱾ ᱟᱨᱮ ᱫᱷᱚᱱᱟᱯᱚᱱᱟ, ᱫᱷᱚᱱᱟᱯᱚᱱᱟ ᱞᱮ ᱥᱮᱴᱮᱨ ᱟᱠᱟᱱᱟ ᱯᱩᱨᱟᱹ᱾ ᱟᱨ ᱱᱚᱜᱼᱚ ᱱᱚᱸᱰᱮ ᱱᱟᱦᱟᱜ ᱛᱟᱵᱚᱱ ᱱᱚᱣᱟ ᱫᱟᱨᱮ ᱠᱟᱹᱴᱤᱡ ᱵᱤᱯᱚᱫ ᱧᱚᱜ ᱟᱠᱟᱱᱟ᱾ ᱱᱚᱰᱮ 11,000 ᱛᱟᱨ ᱢᱮᱱᱟᱜᱼᱟ᱾ ᱳᱭ, ᱦᱩᱴ, ᱦᱩᱴ᱾ ᱚᱱᱟ ᱫᱟᱨᱮ ᱥᱩᱨ ᱟᱞᱚᱯᱮ ᱛᱟᱦᱮᱱᱟ᱾ ᱞᱚᱜᱚᱱ ᱞᱚᱜᱚᱱ ᱚᱲᱟᱜ ᱥᱮᱱᱚᱜ᱾ ଗଛଟା ଇଆ ହଉଛି, ସର୍ଟ ହଉଛି ସେଠି 11,000 ରେ। ᱚᱸᱰᱮ ᱜᱤᱫᱽᱨᱟᱹ ᱱᱩᱠᱩ ᱠᱚ ᱛᱟᱦᱮᱸ ᱠᱟᱱᱟ, ᱩᱱᱠᱩ ᱞᱮ ᱞᱟᱜᱟ ᱠᱮᱫ ᱠᱚᱣᱟ᱾ ᱴᱮᱱᱴ ᱫᱚ ᱱᱟᱦᱟᱜ ᱚᱱᱮ ᱚᱱᱠᱟ ᱥᱤᱢᱯᱩ ᱥᱟᱲᱟᱝ ᱜᱚᱫ ᱠᱟᱱᱟ᱾ ᱦᱮᱸ, ᱫᱷᱚᱱᱟᱯᱚᱱᱟ ᱠᱮ ᱥᱚᱜᱚᱛ᱾ ᱱᱮᱛᱟᱨ ᱚᱱᱮ ᱚᱱᱠᱟ ᱥᱤᱢᱯᱩ ᱥᱟᱲᱟᱝ᱾ ᱫᱷᱚᱱᱟᱯᱚᱱᱟ᱾ ᱱᱮᱛᱟᱨ ᱚᱱᱟ ᱯᱨᱳᱜᱨᱟᱢ ᱵᱟᱲᱟ ᱦᱩᱭᱮᱱ ᱜᱮᱭᱟ᱾ ᱛᱚ ᱚᱸᱰᱮ ᱠᱷᱚᱱᱟᱜ ᱯᱨᱳᱜᱨᱟᱢ ᱠᱟᱛᱮ ᱱᱟᱦᱟᱜ ᱞᱮ ᱪᱟᱞᱟᱣᱮᱱᱟ ᱢᱟᱱᱤᱫᱟ, ᱢᱟᱱᱤᱫᱟ ᱠᱷᱚᱱᱟᱜ ᱯᱨᱳᱜᱨᱟᱢ ᱠᱟᱛᱮ ᱞᱮ ᱪᱟᱞᱟᱣᱮᱱᱟ, ᱪᱮᱫ ᱠᱚ ᱢᱮᱛᱟᱜᱼᱟ, ᱜᱟᱲᱚ ᱰᱮᱢ᱾ ᱜᱟᱲᱚ ᱰᱮᱢ ᱨᱮᱞᱮ ᱯᱨᱳᱜᱨᱟᱢ ᱠᱮᱜᱼᱟ᱾ ᱚᱸᱰᱮ ᱠᱷᱚᱱᱟᱜ ᱞᱮ ᱪᱟᱞᱟᱣᱮᱱᱟ ᱫᱩᱨᱜᱟ ᱫᱮᱵᱤ, ᱴᱤᱠᱨᱟᱯᱟᱲ᱾ ᱛᱟᱨᱯᱚᱨᱮ ᱚᱸᱰᱮ ᱠᱷᱚᱱᱟᱜ ᱯᱨᱳᱜᱨᱟᱢ ᱠᱟᱛᱮ ᱱᱟᱜ ᱚᱲᱟᱜ ᱪᱟᱞᱟᱣ ᱦᱩᱭ ᱞᱮᱱᱟ᱾ ᱛᱟᱨᱯᱚᱨᱮ ᱛᱮᱦᱮᱧ ᱛᱟᱵᱚ ᱫᱚ ᱱᱟᱜ ᱮᱠᱫᱚᱢ ᱪᱟᱹᱱᱰᱤ ᱠᱩᱢᱟᱹᱱ, ᱛᱮᱦᱮᱧ 24 ᱮᱯᱨᱤᱞ 2026, ᱛᱮᱦᱮᱧ ᱫᱚ ᱱᱟᱜ ᱪᱟᱹᱱᱰᱤ ᱠᱩᱢᱟᱹᱱ ᱢᱮᱱᱟᱜᱼᱟ᱾ ᱟᱨ ᱤᱧ ᱛᱟᱵᱚ ᱱᱟᱜ ᱱᱚᱰᱮ ᱱᱟᱜ ᱵᱚᱥ ᱤᱧ ᱛᱟᱺᱜᱤᱭᱮᱫ ᱠᱟᱱ, ᱛᱤᱨᱮ ᱥᱮᱴᱮᱨᱚᱜ ᱠᱟᱱᱟ, ᱦᱮᱸ ᱪᱮ? ᱛᱚ ᱢᱚᱴᱟᱢᱩᱴᱤ ᱱᱟᱜ ᱠᱩᱞᱤᱭᱟᱱᱟ ᱨᱮ ᱫᱮᱡ ᱠᱟᱛᱮ ᱱᱟᱜ ᱱᱚᱰᱮ ᱱᱟᱜ ᱤᱧ ᱥᱮᱴᱮᱨ ᱟᱠᱟᱱᱟᱞᱮ᱾ ᱱᱚᱣᱟ ᱫᱚ ᱱᱟᱜ ᱵᱟᱝᱨᱤᱯᱚᱥᱤ ᱜᱷᱟᱴᱤ, ᱦᱮᱸ ᱪᱮ? ᱱᱚᱜᱼᱚᱭ ᱛᱟᱵᱚᱱ ᱵᱚᱥ, ᱟᱨ ᱱᱚᱛᱮ ᱱᱟᱜ ᱯᱟᱹᱱᱰᱩ ᱵᱟᱵᱟ ᱦᱟᱹᱱᱤ ᱨᱟᱹᱥᱠᱟᱹ ᱜᱮ, ᱢᱟᱱᱮ ᱫᱟᱭᱟ ᱜᱮ, ᱢᱟᱱᱮ ᱥᱤᱛᱩᱝ ᱛᱮ ᱚᱠᱟ ᱞᱮᱠᱟᱭ ᱧᱮᱞ ᱪᱟᱵᱟ ᱟᱠᱟᱱᱟ, ᱟᱨ ᱤᱧ ᱦᱚᱸ ᱱᱟᱜ ᱛᱟᱵᱚᱱ ᱯᱮ ᱧᱮᱞᱤᱧ ᱠᱟᱱ ᱜᱮᱭᱟ ᱚᱠᱟ ᱞᱮᱠᱟᱧ ᱧᱮᱞᱚᱜ ᱠᱟᱱᱟ, ᱦᱮᱸ ᱪᱮ? ᱟᱨ ᱴᱷᱤᱠ ᱜᱮᱭᱟ ᱱᱟᱜ, ᱵᱷᱤᱰᱤᱭᱳ ᱨᱮ ᱵᱮᱱᱟᱣ ᱦᱚᱸ ᱛᱟᱦᱮᱱ ᱛᱟᱵᱚᱱ ᱯᱮ᱾ ᱯᱩᱨᱟᱹ ᱱᱟᱜ ᱱᱤᱛᱚᱜ ᱛᱟᱵᱚᱱ ᱡᱟᱢ ᱟᱠᱟᱱᱟ, ᱦᱮᱸ ᱪᱮ? ᱱᱚᱛᱮ ᱨᱮ ᱱᱟᱜ ᱫᱮᱠᱷᱟᱣ ᱟᱯᱮ ᱠᱟᱱ ᱛᱟᱵᱚᱱ ᱪᱮᱫ ᱞᱮᱠᱟ ᱡᱟᱢ ᱟᱠᱟᱱᱟ ᱱᱟᱜ᱾ ᱟᱫᱚ ᱯᱟᱹᱱᱰᱩ ᱥᱟᱨ, ᱪᱮᱫ ᱵᱤᱱ ᱞᱟᱹᱭ ᱧᱚᱜᱟ ᱢᱟ? ᱱᱚᱣᱟ ᱫᱚ ᱵᱟᱝᱨᱤᱯᱚᱥᱤ ᱜᱷᱟᱹᱴᱤ᱾ ᱟᱪᱪᱷᱟ᱾ ᱚᱸᱰᱮ ᱡᱟᱢ ᱟᱠᱟᱱᱟ, ᱯᱩᱨᱟᱹ ᱱᱚᱝᱠᱟ ᱵᱷᱤᱲᱚ ᱟᱠᱟᱱᱟ᱾ ᱱᱚᱜᱼᱚᱭ ᱛᱟᱵᱚᱱ ᱧᱮᱞ ᱯᱮ, ᱯᱩᱨᱟᱹ ᱱᱟᱜ ᱵᱟᱱᱟᱨ ᱥᱟᱭᱤᱰ ᱯᱩᱨᱟᱹ ᱵᱷᱤᱲᱚ ᱟᱠᱟᱱᱟ᱾ ᱛᱟᱵᱚᱱ ᱯᱩᱨᱟᱹ ᱱᱟᱜ ᱠᱚ ᱥᱤᱞ ᱟᱠᱟᱜᱼᱟ, ᱦᱮᱸ ᱪᱮ? ᱟᱫᱚ ᱪᱮᱫ ᱠᱷᱟᱹᱛᱤᱨ ᱱᱟᱜ ᱠᱚ ᱥᱤᱞ ᱟᱠᱟᱜᱼᱟ ᱱᱟᱦᱟᱜ ᱟᱹᱣᱨᱤ ᱵᱟᱰᱟᱭᱚᱜᱼᱟ ᱱᱟᱦᱟᱜ, ᱵᱟᱰᱟᱭ ᱞᱮᱠᱷᱟᱱ ᱱᱟᱦᱟᱜ ᱤᱧ ᱞᱟᱹᱭ ᱟᱯᱮ ᱛᱟᱵᱚᱱᱟ᱾ ᱚᱱᱠᱟ ᱛᱟᱵᱚᱱ ᱯᱩᱨᱟᱹ ᱠᱚ ᱥᱤᱞ ᱟᱠᱟᱜᱼᱟ ᱱᱚᱰᱮ ᱱᱟᱦᱟᱜ᱾ ᱱᱚᱰᱮ ᱱᱟᱦᱟᱜ ᱵᱟᱭᱤᱠ ᱵᱟᱞᱟ ᱦᱚᱸ ᱱᱟᱦᱟᱜ ᱵᱟᱠᱚ ᱟᱲᱟᱜᱮᱫ ᱠᱚᱣᱟ᱾ ᱱᱚᱰᱮ ᱱᱟᱦᱟᱜ ᱪᱮᱫ ᱠᱚ ᱱᱟᱦᱟᱜ ᱠᱚ ᱤᱭᱟᱹ ᱟᱠᱟᱜᱼᱟ ᱱᱟᱦᱟᱜ, ᱵᱤᱯᱚᱫ ᱠᱷᱮᱛᱨᱚ, ᱦᱮᱸ ᱪᱮ? ᱱᱚᱰᱮ ᱱᱟᱦᱟᱜ ᱠᱚ ᱚᱞ ᱟᱠᱟᱜᱼᱟ ᱰᱮᱧᱡᱟᱨ ᱡᱳᱱ ᱟᱦᱮᱰ 500 ᱢᱤᱴᱟᱨ, ᱦᱮᱸ ᱪᱮ? 500 ᱢᱤᱴᱟᱨ ᱢᱟᱲᱟᱝ ᱨᱮ ᱱᱟᱦᱟᱜ ᱰᱮᱧᱡᱟᱨ ᱡᱳᱱ ᱢᱮᱱᱟᱜᱼᱟ, ᱢᱟᱱᱮ ᱱᱟᱦᱟᱜ ᱵᱞᱟᱥᱴᱤᱝ ᱡᱳᱱ ᱦᱟᱱᱮ ᱦᱟᱸᱰᱮ ᱱᱟᱦᱟᱜ ᱢᱮᱱᱟᱜᱼᱟ᱾ ᱵᱞᱟᱥᱴᱤᱝ ᱪᱟᱹᱞᱩ ᱟᱠᱟᱱᱟ, ᱱᱚᱣᱟ ᱫᱚ ᱱᱟᱦᱟᱜ ᱵᱟᱵᱚᱱᱜᱷᱟᱴᱤ ᱵᱩᱨᱩ ᱢᱟᱲᱟᱝ ᱥᱮᱫ ᱨᱮ ᱢᱮᱱᱟᱜᱼᱟ, ᱦᱮᱸ ᱪᱮ? ᱟᱫᱚ ᱚᱸᱰᱮ ᱠᱟᱹᱢᱤ ᱪᱟᱹᱞᱩ ᱟᱠᱟᱱᱟ ᱥᱮ, ᱚᱱᱟ ᱠᱷᱟᱹᱛᱤᱨ ᱱᱟᱦᱟᱜ ᱱᱚᱣᱟ ᱫᱚ ᱱᱟᱦᱟᱜ ᱵᱚᱱᱫ ᱟᱠᱟᱱᱟ ᱱᱟᱦᱟᱜ, ᱱᱚᱛᱮ ᱨᱮ ᱱᱟᱦᱟᱜ ᱠᱚ ᱟᱠᱚᱴ ᱟᱠᱟᱫ ᱠᱚᱣᱟ᱾ ᱟᱫᱚ ᱵᱞᱟᱥᱴᱤᱝ ᱦᱩᱭ ᱞᱮᱱᱠᱷᱟᱱ ᱱᱟᱦᱟᱜ ᱠᱚ ᱟᱲᱟᱜᱟ ᱱᱟᱦᱟᱜ᱾ ᱟᱨ ᱛᱤᱱᱟᱹᱜ ᱞᱮ ᱞᱮᱴᱚᱜ ᱠᱟᱱᱟ ᱱᱟᱦᱟᱜ, ᱚᱱᱟ ᱫᱚ ᱱᱟᱦᱟᱜ ᱤᱧ ᱵᱟᱲᱟᱭ ᱦᱚᱪᱚ ᱯᱮ ᱛᱟᱵᱚᱱᱟ, ᱦᱮᱸ ᱪᱮ? ᱛᱟᱭᱚᱢ ᱛᱮ ᱛᱟᱭᱚᱢ ᱛᱮ, ᱥᱮ ᱛᱟᱭᱚᱢ ᱛᱮ ᱞᱟᱹᱭ ᱟᱯᱮᱭᱟ᱾ ᱟᱨ ᱱᱚᱜᱼᱚᱭ ᱛᱟᱵᱚᱱ ᱧᱮᱞ ᱯᱮ, ᱯᱩᱨᱟᱹ ᱱᱟᱦᱟᱜ ᱱᱚᱣᱟ ᱫᱚ ᱱᱟᱦᱟᱜ ᱜᱷᱟᱴᱤ ᱨᱳᱰ ᱠᱟᱱᱟ ᱱᱟᱦᱟᱜ, ᱱᱚᱛᱮ ᱫᱚ ᱱᱟᱦᱟᱜ ᱥᱤᱝᱜᱮᱞ ᱨᱳᱰ ᱠᱟᱱᱟ ᱱᱟᱦᱟᱜ ᱱᱚᱰᱮ ᱠᱷᱚᱱᱟᱜ ᱫᱚ᱾ ᱟᱨ ᱯᱩᱨᱟᱹ ᱱᱟᱦᱟᱜ ᱯᱷᱟᱸᱠᱟ ᱜᱮ ᱛᱟᱵᱚᱱᱟ, ᱦᱮᱸ ᱪᱮ? ᱟᱹᱣᱨᱤ ᱠᱚ ᱟᱲᱟᱜᱟ ᱢᱤᱫᱴᱟᱝ ᱦᱚᱸ ᱜᱟᱹᱰᱤ ᱱᱟᱦᱟᱜ᱾ ᱛᱚ ᱛᱟᱵᱚᱱ ᱱᱤᱛᱚᱜ ᱫᱚ ᱱᱟᱦᱟᱜ ᱠᱚ ᱟᱲᱟᱜ ᱞᱟᱹᱜᱤᱫ ᱱᱟᱦᱟᱜ, ᱡᱮ ᱡᱟᱦᱟᱨ ᱜᱟᱹᱰᱤ ᱥᱩᱨ ᱠᱚ ᱵᱷᱮᱡᱟ ᱠᱮᱫ ᱞᱮ᱾ ᱦᱚᱸ, ᱴᱷᱤᱠ ᱜᱮᱭᱟ, ᱦᱚᱸ᱾ ᱯᱩᱨᱟᱹ ᱠᱚ ᱟᱲᱟᱜᱮᱜᱼᱟ ᱱᱤᱛᱚᱜ ᱫᱚ ᱱᱟᱦᱟᱜ, ᱟᱫᱚ ᱯᱩᱨᱟᱹ ᱡᱳᱨ ᱜᱮ᱾ ᱯᱩᱨᱟᱹ ᱟᱫᱚ ᱱᱤᱛᱚᱜ ᱟᱹᱰᱤ ᱟᱹᱰᱤ ᱥᱯᱤᱰ ᱪᱟᱞᱟᱜᱼᱟ ᱱᱤᱛᱚᱜ ᱫᱚ, ᱟᱫᱚ ᱡᱚᱛᱚ ᱟᱵᱚ ᱫᱚ ᱵᱞᱟᱥᱴᱤᱝ ᱵᱟᱲᱟ ᱠᱟᱛᱮ ᱱᱟᱜ ᱱᱚᱝᱠᱟ ᱯᱩᱨᱟᱹ ᱠᱚ ᱯᱷᱟᱨᱪᱟᱭᱮᱫ ᱛᱟᱦᱮᱸᱫ, ᱥᱮ ᱚᱱᱟ ᱠᱷᱟᱹᱛᱤᱨ ᱱᱟᱜ ᱜᱟᱹᱰᱤ ᱵᱟᱠᱚ ᱟᱲᱟᱜᱮᱫ ᱛᱟᱦᱮᱸᱫ᱾ ᱱᱚᱝᱠᱟ ᱛᱟᱵᱚᱱ ᱯᱩᱨᱟᱹ ᱨᱳᱰ ᱠᱞᱤᱭᱟᱨ ᱤᱫᱤᱭᱮᱫᱼᱟ ᱠᱚ᱾ ᱟᱨ ᱛᱟᱵᱚᱱ ᱯᱩᱨᱟᱹ ᱱᱟᱜ ᱪᱮᱛᱟᱱ ᱞᱮ ᱥᱮᱴᱮᱨᱮᱱᱟ, ᱟᱨ ᱜᱟᱹᱰᱤ ᱫᱚ ᱱᱟᱜ ᱦᱟᱱᱮ ᱦᱟᱸᱰᱮ ᱞᱮ ᱛᱤᱸᱜᱩ ᱞᱮᱫᱼᱟ, ᱦᱟᱱᱮ ᱞᱟᱛᱟᱨ ᱨᱮ, ᱦᱟᱱᱮ ᱦᱟᱸᱰᱮ, ᱦᱟᱱᱮ ᱱᱟᱜ ᱡᱚᱡᱚ ᱵᱩᱴᱟᱹ ᱨᱮ ᱯᱟᱦᱴᱟ, ᱚᱸᱰᱮ ᱠᱷᱚᱱᱟᱜ ᱦᱮᱡ ᱱᱟᱞᱮ᱾ ᱦᱳᱭ, ᱟᱹᱰᱤ ᱠᱷᱟᱛᱨᱟ ᱧᱮᱞᱚᱜ ᱠᱟᱱᱟ ᱵᱷᱟᱹᱭ ᱱᱚᱛᱮ ᱫᱚ ᱯᱟᱦᱴᱟ᱾ ᱚᱱᱟ ᱠᱚᱫᱚ ᱯᱮᱨᱮᱡ ᱤᱫᱤᱜᱼᱟ, ᱱᱚᱣᱟ ᱠᱚᱫᱚ ᱚᱱᱠᱟᱛᱮ ᱱᱟᱜ ᱨᱳᱰ ᱵᱮᱱᱟᱜᱼᱟ᱾ ᱯᱩᱨᱟᱹ ᱛᱟᱵᱚᱱ ᱯᱷᱤᱞᱟᱯ ᱠᱟᱛᱮ ᱱᱟᱜ ᱱᱚᱝᱠᱟᱛᱮ ᱵᱮᱱᱟᱜ ᱠᱟᱱᱟ᱾ ᱟᱨ ᱯᱷᱳᱨ ᱞᱟᱭᱤᱱ ᱜᱮ ᱱᱟᱜ ᱵᱮᱱᱟᱜᱼᱟ ᱯᱩᱨᱟᱹ, ᱟᱫᱚ ᱜᱷᱟᱹᱴᱤ ᱞᱮᱠᱟ ᱫᱚ ᱱᱟᱜ ᱵᱟᱭ ᱵᱮᱱᱟᱜᱼᱟ᱾ ᱛᱟᱵᱚᱱ ᱯᱩᱨᱟᱹ ᱯᱷᱟᱭᱱᱟᱞᱤ ᱱᱟᱜ ᱱᱤᱛᱚᱜ ᱫᱚ ᱯᱷᱤᱞᱰ ᱞᱮ ᱥᱮᱴᱮᱨ ᱩᱛᱟᱹᱨ ᱟᱠᱟᱱᱟ᱾ ᱟᱨ ᱱᱚᱛᱮ ᱨᱮ ᱛᱟᱵᱚᱱ ᱵᱮᱲᱟ ᱦᱚᱸᱭ ᱦᱟᱹᱥᱩᱨ ᱩᱛᱟᱹᱨ ᱮᱱᱟ, ᱱᱚᱛᱮ ᱨᱮ ᱛᱟᱵᱚᱱ ᱦᱟᱹᱱᱤ ᱵᱟᱝ ᱧᱮᱞᱚᱜ ᱠᱟᱱᱟ ᱵᱷᱟᱹᱭ᱾ ᱟᱨ ᱱᱚᱜᱼᱚ ᱱᱚᱝᱠᱟ ᱛᱟᱵᱚᱱ ᱱᱟᱜ ᱯᱷᱤᱞᱰ ᱫᱚ ᱱᱟᱜ ᱛᱮᱦᱮᱧ ᱫᱚ ᱢᱮᱱᱟᱜᱼᱟ ᱯᱩᱨᱟᱹ ᱯᱷᱟᱸᱠᱟ ᱯᱩᱲᱤᱭᱟᱹ, ᱦᱮᱸ ᱪᱮ᱾ ᱱᱚᱛᱮ ᱨᱮ ᱛᱟᱵᱚᱱ ᱵᱚᱥ ᱞᱮ ᱛᱤᱸᱜᱩ ᱟᱠᱟᱜᱼᱟ᱾ ᱟᱨ ᱱᱚᱰᱮ ᱱᱟᱜ ᱴᱨᱚᱠ ᱢᱤᱫᱴᱟᱝ ᱵᱚᱞᱚᱭᱮᱱ ᱛᱟᱵᱚ, ᱟᱨ ᱢᱤᱫᱴᱟᱝ ᱴᱨᱚᱠ ᱱᱟᱜ ᱟᱹᱣᱨᱤ ᱥᱮᱴᱮᱨᱚᱜᱼᱟ᱾ ᱟᱨ ᱟᱹᱭᱩᱵ ᱤᱫᱤ ᱜᱚᱫᱚᱜ ᱠᱟᱱᱟ ᱱᱟᱜ᱾ ᱟᱨ ᱱᱚᱰᱮ ᱫᱚ ᱱᱟᱜ ᱯᱷᱨᱤ ᱥᱳ ᱢᱮᱱᱟᱜᱼᱟ, ᱯᱩᱨᱟᱹ ᱯᱷᱟᱸᱠᱟ ᱜᱮᱭᱟ ᱱᱟᱜ, ᱥᱟᱭᱤᱰ ᱛᱮᱫᱚ ᱱᱟᱜ ᱵᱟᱝ ᱜᱷᱮᱨᱚᱜᱼᱟ, ᱠᱷᱟᱹᱞᱤ ᱪᱮᱛᱟᱱ ᱛᱮᱫ ᱜᱮ ᱱᱟᱜ ᱪᱷᱟᱢᱰᱟ ᱟᱠᱟᱱᱟ᱾ ᱟᱨ ᱱᱚᱛᱮ ᱨᱮ ᱱᱟᱜ ᱱᱚᱜᱼᱚ ᱱᱟ ᱠᱚ ᱛᱟᱵᱚᱱ ᱠᱚ ᱟᱹᱜᱩ ᱟᱠᱟᱜᱼᱟ, ᱢᱟᱞ ᱠᱚ ᱢᱚᱥᱞᱟ ᱠᱚ ᱱᱟᱜ ᱱᱚᱣᱟ ᱠᱚ᱾ ᱟᱨ ᱱᱚᱛᱮ ᱨᱮᱱ ᱟᱞᱮ ᱨᱮᱱ ᱠᱚᱲᱟ ᱱᱟᱜ ᱠᱚ ᱛᱤᱸᱜᱩ ᱠᱟᱛᱮ ᱠᱚ ᱠᱚᱭᱚᱜ ᱵᱟᱲᱟ ᱟᱠᱟᱜᱼᱟ᱾ ᱢᱟᱱᱮ, ᱧᱮᱞᱮᱫᱼᱟ ᱞᱮ, ᱡᱚᱥ ᱴᱷᱤᱠ ᱠᱟᱱᱟᱞᱮ ᱟᱞᱮ ᱫᱚ᱾ ᱪᱮᱫ ᱠᱚ ᱱᱟᱜ ᱵᱚᱱ ᱪᱤᱠᱟᱹᱭᱟ ᱪᱮ? ᱦᱳᱭ, ᱛᱤᱨᱮ ᱱᱟᱜ ᱠᱚ ᱯᱷᱤᱴᱤᱝ ᱜᱚᱫᱮᱜᱼᱟ ᱱᱟᱜ᱾ ᱱᱚᱜᱼᱚ ᱱᱟ ᱠᱚ ᱱᱟᱜ ᱛᱤᱨᱮ ᱠᱚ ᱯᱷᱤᱴᱤᱝᱮᱜᱼᱟ ᱪᱮ, ᱚᱸᱰᱮ ᱠᱚ ᱪᱟᱹᱞᱩ ᱟᱠᱟᱜᱼᱟ᱾ ᱡᱟᱦᱟᱸ ᱨᱮᱜᱮ ᱱᱟᱜ ᱯᱨᱚᱛᱷᱚᱢ ᱠᱚ ᱯᱷᱤᱴᱤᱝᱟ, ᱚᱸᱰᱮ ᱜᱮ ᱱᱟᱜ ᱞᱮ ᱪᱟᱹᱞᱩᱭᱟ ᱟᱞᱮ ᱦᱚᱸ ᱱᱟᱜ᱾ ᱛᱟᱵᱚᱱ ᱱᱟᱜ ᱱᱤᱛᱚᱜ ᱫᱚ ᱟᱹᱛᱩ ᱥᱮᱫ ᱦᱮᱡ ᱧᱚᱜ ᱦᱩᱭ ᱟᱠᱟᱱᱟ᱾ ᱟᱨ ᱟᱹᱛᱩ ᱨᱮ ᱛᱟᱵᱚᱱ ᱯᱩᱨᱟᱹ ᱵᱷᱤᱲ ᱱᱚᱜᱼᱚᱭ ᱧᱮᱞ ᱛᱟᱵᱚᱱ ᱯᱮ᱾ ᱯᱩᱨᱟᱹ ᱵᱷᱤᱲ ᱢᱮᱱᱟᱜᱼᱟ᱾ ᱟᱨ ᱱᱚᱛᱮ ᱨᱮᱱᱟᱜ ᱜᱚᱢᱠᱮ ᱛᱟᱵᱚᱱ ᱱᱩᱭ ᱱᱟᱜ ᱱᱚᱛᱮ ᱨᱮ ᱥᱟᱭᱤᱰ ᱦᱚᱪᱚᱭᱮᱫ ᱠᱚᱣᱟᱭ ᱜᱟᱹᱰᱤ ᱠᱚ᱾ ᱟᱫᱚ ᱱᱟᱜ ᱛᱟᱵᱚᱱ ᱢᱤᱫᱴᱟᱝ ᱯᱮᱲᱟ ᱚᱲᱟᱜ ᱞᱤᱧ ᱪᱟᱞᱟᱣ ᱞᱮᱱᱟ, ᱤᱧ ᱟᱨ ᱟᱞᱮ ᱛᱩᱢᱫᱟᱜ ᱨᱩ ᱠᱚᱲᱟ ᱛᱟᱞᱮ ᱯᱟᱞᱩ᱾ ᱟᱨ ᱚᱱᱟ ᱯᱮᱲᱟ ᱚᱲᱟᱜ ᱨᱮ ᱡᱚᱢ ᱵᱟᱲᱟ ᱠᱟᱛᱮ, ᱦᱮᱡ ᱠᱟᱛᱮ, ᱡᱟᱛᱨᱟ ᱪᱟᱵᱟ ᱠᱟᱛᱮ, ᱟᱫᱚ ᱱᱟᱜ ᱤᱧ ᱛᱟᱵᱚᱱ ᱚᱲᱟᱜ ᱤᱧ ᱦᱮᱡ ᱟᱠᱟᱱᱟ᱾ ᱦᱚᱨᱚᱵᱚᱨᱚ ᱢᱟᱱᱮ ᱥᱮᱛᱟᱜ ᱨᱮ ᱮᱠᱫᱚᱢ ᱞᱟᱭᱤᱱ ᱜᱟᱹᱰᱤ ᱛᱤᱧ ᱦᱮᱡ ᱮᱱᱟ᱾ ᱟᱞᱮᱭᱟᱜ ᱵᱚᱥ ᱫᱚ ᱠᱟᱹᱴᱤᱡ ᱩᱰᱩᱠ ᱛᱮ ᱱᱟᱥᱮᱱᱟᱜ ᱞᱮᱴ ᱧᱚᱜᱚᱜ ᱜᱮᱭᱟ ᱛᱚ, ᱟᱞᱮᱭᱟᱜ ᱵᱚᱥ ᱩᱰᱩᱠ ᱛᱮ, ᱚᱱᱟ ᱠᱷᱟᱹᱛᱤᱨ ᱟᱫᱚ ᱤᱧ ᱫᱚ ᱞᱟᱭᱤᱱ ᱵᱚᱥ ᱛᱮᱜᱤᱧ ᱦᱮᱡ ᱮᱱᱟ᱾ ᱟᱨ ᱟᱹᱰᱤ ᱡᱳᱨ ᱥᱤᱛᱩᱝ ᱵᱩᱡᱷᱟᱹᱜ ᱠᱟᱱᱟ ᱵᱷᱟᱹᱭ ᱱᱤᱭᱟᱹ ᱜᱷᱟᱹᱲᱤ ᱫᱚ᱾ ᱛᱚᱵᱮ ᱫᱮᱞᱟ ᱵᱚᱱ ᱧᱮᱞ ᱞᱮᱜᱮ ᱱᱟᱦᱟᱜ ᱪᱟᱸᱫᱤ ᱠᱷᱩᱢᱟᱹᱱ ᱨᱮ ᱪᱮᱫ ᱞᱮᱠᱟ ᱡᱟᱛᱨᱟ ᱯᱨᱳᱜᱨᱟᱢ ᱦᱩᱭᱱᱟ ᱟᱨ ᱛᱤᱱᱟᱹᱜ ᱡᱳᱨ ᱦᱚᱲ ᱠᱚ ᱡᱟᱣᱨᱟ ᱞᱮᱱᱟ᱾ ᱛᱤᱞᱠᱟᱹ ᱵᱟᱵᱟ ᱚᱯᱮᱨᱟ, ᱩᱱᱤ ᱵᱤᱨ ᱥᱤᱯᱟᱦᱤ ᱧᱩᱛᱩᱢ ᱜᱮ ᱱᱩᱭ ᱛᱤᱞᱠᱟᱹ ᱵᱟᱵᱟ ᱚᱯᱮᱨᱟ, ᱩᱱᱤ ᱯᱷᱨᱤᱰᱚᱢ ᱯᱷᱟᱭᱴᱟᱨ ᱧᱩᱛᱩᱢ ᱜᱮ ᱱᱩᱭ ᱛᱤᱞᱠᱟᱹ ᱵᱟᱵᱟ ᱚᱯᱮᱨᱟ᱾ ᱛᱚ ᱫᱮᱞᱟ ᱵᱚᱱ ᱯᱮᱲᱟ ᱦᱚᱲ ᱠᱚ, ᱥᱟᱱᱟᱢ ᱠᱚ ᱮᱛᱚᱦᱚᱵ ᱨᱮ ᱩᱱᱤ ᱟᱹᱫᱤᱢ ᱠᱷᱮᱨᱣᱟᱲ ᱵᱤᱨ ᱥᱤᱯᱟᱦᱤ ᱛᱤᱞᱠᱟᱹ ᱵᱟᱵᱟ ᱧᱩᱛᱩᱢ ᱨᱮ ᱦᱤᱛᱞᱟᱹᱭ ᱵᱚ ᱢᱮᱱᱟ᱾ ᱛᱚ ᱫᱮᱞᱟ, ᱥᱟᱱᱟᱢ ᱠᱚ ᱮᱛᱚᱦᱚᱵ ᱨᱮ ᱩᱱᱤ ᱟᱹᱫᱤᱢ ᱠᱷᱮᱨᱣᱟᱲ ᱵᱤᱨ ᱥᱤᱯᱟᱦᱤ ᱧᱩᱛᱩᱢ ᱨᱮ ᱦᱤᱛᱞᱟᱹᱭ ᱵᱚ ᱢᱮᱱᱟ᱾ ᱛᱤᱞᱠᱟᱹ ᱵᱟᱵᱟ ᱦᱤᱛᱞᱟᱹᱭ! ᱛᱤᱞᱠᱟᱹ ᱵᱟᱵᱟ ᱦᱤᱛᱞᱟᱹᱭ! ᱛᱤᱞᱠᱟᱹ ᱵᱟᱵᱟ ᱦᱤᱛᱞᱟᱹᱭ! ᱦᱩᱰᱤᱧ ᱦᱩᱰᱤᱧ ᱠᱷᱚᱱᱟᱜ ᱟᱭᱳ ᱵᱟᱵᱟ ᱠᱟᱛᱮᱢ ᱦᱟᱨᱟ ᱥᱟᱨᱟ ᱠᱤᱫᱤᱧᱟ᱾ ᱟᱢᱟᱜ ᱵᱚᱞᱚᱱ ᱨᱮ ᱩᱫᱽᱜᱟᱹᱨ ᱫᱟᱜ ᱡᱚᱨᱚ ᱠᱟᱛᱮ ᱤᱧ ᱚᱞ ᱯᱟᱲᱦᱟᱣ ᱠᱟᱛᱮ ᱦᱚᱲ ᱠᱚ ᱥᱟᱢᱟᱝ ᱨᱮ ᱫᱩᱞᱟᱹᱲ ᱪᱤᱠᱟᱹᱛᱮᱢ ᱪᱷᱟᱰᱟ ᱞᱤᱫᱤᱧ? ᱟᱫᱚ ᱛᱤᱨᱮᱢ ᱵᱟᱹᱜᱤ ᱟᱹᱫᱤᱧ? ᱠᱟᱛᱷᱟ ᱛᱟᱦᱮᱸ ᱠᱟᱱᱟ, ᱪᱟᱸᱫ ᱥᱟᱹᱨᱤ ᱠᱟᱱᱟ, ᱟᱢᱮᱢ ᱵᱚᱫᱚᱞᱮᱱᱟ, ᱦᱚᱲ ᱞᱮᱠᱟᱛᱮ᱾ ᱠᱟᱛᱷᱟ ᱛᱟᱦᱮᱸ ᱠᱟᱱᱟ, ᱪᱟᱸᱫ ᱥᱟᱹᱨᱤ ᱠᱟᱱᱟ, ᱟᱢᱮᱢ ᱵᱚᱫᱚᱞᱮᱱᱟ, ᱦᱚᱲ ᱞᱮᱠᱟᱛᱮ᱾ ᱫᱩᱞᱟᱹᱲ ᱵᱚᱫᱚᱞᱮᱱᱟ, ᱫᱩᱞᱟᱹᱲ ᱥᱟᱹᱜᱟᱹᱭ ᱩᱨᱩᱢᱮᱱᱟ, ᱡᱤᱵᱚᱱ ᱨᱮᱱᱟᱜ ᱯᱩᱭᱞᱩ ᱫᱩᱞᱟᱹᱲ, ᱡᱤᱵᱚᱱ ᱨᱮᱱᱟᱜ ᱯᱩᱭᱞᱩ ᱫᱩᱞᱟᱹᱲ, ᱡᱤᱣᱤ ᱫᱩᱞᱟᱹᱲ ᱥᱟᱹᱜᱟᱹᱭ ᱛᱮ ᱪᱟᱸᱫᱟ ᱱᱚᱝᱠᱟ ᱛᱟᱵᱚᱱ ᱯᱩᱨᱟᱹ ᱡᱚᱵᱚᱨᱫᱚᱥᱛ, ᱯᱩᱨᱟᱹ ᱯᱷᱟᱴᱟᱯᱷᱟᱴᱤ ᱦᱚᱲ ᱠᱚ ᱛᱟᱦᱮᱸ ᱠᱟᱱᱟ, ᱵᱷᱤᱲᱚ ᱦᱮᱸ ᱪᱮ, ᱟᱹᱰᱤ ᱡᱚᱢᱠᱟᱣ ᱵᱩᱡᱷᱟᱹᱣ ᱮᱱᱟ᱾ ᱟᱨ ᱦᱚᱲ ᱠᱚᱦᱚᱸ ᱟᱹᱰᱤ ᱠᱚ ᱨᱟᱹᱥᱠᱟᱹᱭᱮᱱᱟ᱾ ᱟᱹᱰᱤᱜᱟᱱ ᱟᱵᱚᱨᱮᱱ ᱯᱷᱮᱱ ᱯᱷᱚᱞᱳᱣᱟᱨᱥ ᱠᱚ ᱥᱟᱞᱟᱜ ᱧᱟᱯᱟᱢ ᱵᱟᱲᱟ ᱦᱩᱭᱱᱟ, ᱩᱱᱠᱩ ᱦᱚᱸ ᱟᱹᱰᱤ ᱨᱟᱹᱥᱠᱟᱹ ᱠᱚ ᱵᱩᱡᱷᱟᱹᱣ ᱠᱮᱜᱼᱟ᱾ ᱤᱧ ᱦᱚᱸ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱦᱮᱡ ᱱᱟᱹᱧ ᱮᱠᱫᱚᱢ ᱚᱲᱟᱜ᱾ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾